खोलते हैं इसको। हाँ? और वाइट जल्दी डाल दो। ᱱᱚᱣᱟ ᱵᱚᱞᱮ ᱜᱟᱛᱮ ᱠᱚ ᱧᱮᱞᱮ ᱯᱮ, ᱵᱤᱴᱤ ᱧᱮᱞᱮ ᱛᱤᱧ ᱯᱮ, ᱱᱤᱭᱟᱹ ᱵᱚᱞᱮ ᱡᱚᱢ ᱟᱫᱚ᱾ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱟᱠᱟᱫ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱢᱤᱫᱴᱮᱱ ᱱᱤᱭᱩ ᱵᱞᱚᱜ ᱥᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱠᱚ ᱛᱟᱦᱮᱱ ᱯᱮ ᱟᱨ ᱠᱩᱥᱤᱭᱟᱜ ᱠᱷᱟᱱ ᱯᱮ ᱞᱟᱭᱤᱠ ᱯᱮ᱾ ᱪᱚᱞᱚ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱷᱮᱨᱤ ᱜᱩᱰ᱾ ᱦᱮᱸ, ᱠᱷᱟᱣ᱾ ᱠᱷᱟ᱾ ᱟᱨ ᱩᱱᱤ ᱪᱮᱫ ᱚᱱᱮ ᱚᱱᱠᱟᱭ ᱡᱚᱢᱮᱫ ᱠᱟᱱ ᱛᱤᱧᱟᱹ᱾ ᱩᱱᱤ ᱧᱮᱞᱮ ᱯᱮ᱾ ᱟᱹᱰᱤ ᱪᱮᱦᱨᱟᱭ ᱡᱚᱢ ᱮᱫᱟ᱾ ᱟᱨ ᱵᱟᱹᱵᱩ ᱦᱚᱸ ᱦᱚᱸᱜᱼᱚᱭ ᱱᱚᱰᱮ ᱛᱟᱭ ᱫᱳᱥᱛ ᱠᱚ, ᱜᱟᱛᱮ ᱠᱚ, ᱢᱮᱨᱟ ᱵᱮᱴᱟ ᱵᱷᱤ ᱠᱷᱟ ᱨᱟᱦᱟ ᱦᱮ᱾ ᱵᱚᱦᱚᱜ ᱫᱚ ᱪᱮᱫ ᱞᱮᱠᱟ ᱧᱮᱞᱚᱜ ᱠᱟᱱ ᱛᱤᱧᱟᱹ ᱜᱟᱛᱮ ᱠᱚ? ᱟᱨ ᱱᱤᱛᱚᱜ ᱫᱚ ᱥᱮᱛᱟᱜ ᱨᱮ ᱱᱟᱥᱛᱟᱜ ᱠᱟᱱᱟᱞᱮ᱾ ᱛᱮᱦᱮᱧ ᱫᱚ ᱱᱟᱥᱛᱟ ᱵᱟᱹᱵᱩ ᱛᱟᱹᱠᱤᱱ ᱞᱟᱹᱜᱤᱫ ᱢᱮᱜᱤᱧ ᱤᱥᱤᱱ ᱠᱮᱫᱟ᱾ ᱵᱤᱴᱤ ᱦᱚᱸ ᱟᱯᱟᱱ ᱟᱞᱟᱜᱽ ᱨᱮᱧ ᱮᱢ ᱠᱟᱫᱮᱭᱟ, ᱟᱯᱟᱱ ᱟᱹᱯᱤᱱᱤᱧ ᱮᱢ ᱠᱟᱫᱮᱭᱟ᱾ ᱟᱨ ᱵᱤᱴᱤ ᱡᱚᱢ ᱫᱟ ᱚᱱᱮ ᱚᱱᱠᱟ᱾ ᱟᱡ ᱡᱚ ᱫᱚ ᱮᱠᱟᱞ ᱵᱟᱭ ᱠᱩᱥᱤᱭᱟᱜᱼᱟ᱾ ᱟᱨ ᱞᱤᱠᱩᱭᱤᱰ ᱡᱤᱱᱤᱥ ᱫᱚ ᱵᱟᱭ ᱡᱚᱢᱟ ᱮᱠᱫᱚᱢ ᱵᱤᱴᱤ᱾ ᱞᱤᱠᱩᱭᱤᱰ ᱡᱤᱱᱤᱥ ᱵᱟᱭ ᱡᱚᱢ ᱛᱤᱧᱟᱹ ᱜᱟᱛᱮ ᱠᱚ, ᱡᱮᱭᱥᱮ ᱠᱤ ᱦᱩᱭᱱᱟ ᱥᱮᱨᱮᱞᱮᱠᱥ ᱫᱚ ᱡᱟᱹᱥᱛᱤ ᱵᱟᱹᱧ ᱡᱚᱢ ᱦᱚᱪᱚ ᱠᱟᱫᱮᱭᱟ, ᱛᱷᱚᱲᱟ ᱜᱤᱧ ᱡᱚᱢ ᱦᱚᱪᱚ ᱞᱮᱫᱮᱭᱟ᱾ ᱚᱱᱟ ᱦᱚᱸ ᱦᱮᱱᱟᱜ ᱜᱮᱭᱟ ᱛᱷᱚᱲᱟ ᱜᱟᱱ ᱵᱟᱭ ᱡᱚᱢ᱾ ᱦᱚᱞᱟ ᱛᱷᱚᱲᱟ ᱜᱟᱱ ᱞᱮᱣᱦᱟ ᱠᱟᱛᱮᱧ ᱮᱢᱟᱭ ᱠᱟᱱ ᱛᱟᱦᱮᱱᱟ, ᱠᱷᱟᱹᱴ ᱮ ᱨᱟᱜ ᱫᱟᱭ, ᱮᱠᱫᱚᱢ ᱵᱚᱞᱮ ᱵᱟᱭ ᱥᱟᱵᱟ, ᱱᱚᱝᱠᱟ ᱵᱟᱝ ᱥᱟᱵ ᱧᱟᱢᱚᱜ ᱠᱟᱱᱟ, ᱚᱱᱟᱛᱮ ᱨᱟᱜ ᱫᱟ᱾ ᱟᱫᱚ ᱚᱱᱟ ᱤᱭᱟᱹᱛᱮ ᱩᱱᱤ ᱫᱚ ᱚᱱᱮ ᱚᱱᱠᱟᱱᱟᱜ ᱡᱮᱢᱚᱱ ᱜᱚᱴᱟ ᱜᱚᱴᱟ ᱡᱤᱱᱤᱥ, ᱠᱷᱟᱹᱡᱟᱹᱲᱤ ᱠᱟᱱ, ᱫᱟᱠᱟ ᱜᱚᱴᱟ ᱜᱚᱴᱟ ᱦᱟᱞᱟᱝ ᱠᱟᱛᱮ ᱡᱚᱢᱟ᱾ ᱟᱨ ᱦᱮᱸ, ᱮᱱᱠᱟ ᱜᱮᱞᱮ ᱱᱟᱥᱛᱟ ᱵᱟᱲᱟᱜ ᱠᱟᱱᱟ ᱜᱟᱛᱮ ᱠᱚ, ᱩᱱᱠᱤᱱ ᱟᱞᱮ ᱢᱚᱛᱚ ᱜᱮ ᱦᱮᱱᱟᱜ ᱞᱮᱭᱟ ᱱᱤᱛᱚᱜ ᱫᱚ᱾ ᱟᱨ ᱵᱷᱤᱰᱤᱭᱳᱧ ᱵᱮᱱᱟᱣ, ᱵᱷᱤᱰᱤᱭᱳ ᱛᱟᱦᱮᱸ ᱠᱟᱱᱟ ᱞᱟᱦᱟ ᱛᱮᱭᱟᱜ, ᱵᱞᱚᱜ ᱞᱟᱦᱟ ᱛᱮᱭᱟᱜ ᱛᱟᱦᱮᱸ ᱠᱟᱱᱟ ᱜᱟᱛᱮ ᱠᱚ᱾ ᱤᱱᱟᱹᱜ ᱠᱚᱥᱴᱚ ᱛᱮ ᱜᱤᱫᱽᱨᱟᱹ ᱥᱚᱸᱜᱮ ᱥᱚᱢᱚᱭ ᱩᱰᱩᱝ ᱠᱟᱛᱮᱧ ᱮᱰᱤᱴ ᱠᱤᱫᱟᱹᱧ, ᱰᱤᱞᱤᱴ ᱠᱤᱫᱟᱹᱧ, ᱛᱷᱟᱢᱵᱱᱮᱞ ᱠᱚᱧ ᱵᱮᱱᱟᱣ ᱠᱮᱫᱟ᱾ ᱟᱨ ᱚᱱᱟ ᱵᱷᱤᱰᱤᱭᱳ ᱫᱚ ᱪᱮᱫ ᱱᱟᱥᱮᱱᱟᱜ ᱢᱤᱥᱴᱮᱠ ᱛᱮ ᱵᱚᱞᱮ ᱚᱱᱟ ᱵᱷᱤᱰᱤᱭᱳ ᱫᱚᱧ ᱰᱤᱞᱤᱴ ᱦᱚᱪᱚ ᱠᱮᱫᱟ ᱮᱱᱛᱮᱫ᱾ ᱴᱷᱤᱠ ᱠᱷᱟᱨᱟᱯ ᱤᱧ ᱟᱹᱭᱠᱟᱹᱣ ᱠᱮᱫᱟ ᱢᱟ᱾ ᱟᱨ ᱮᱭᱥᱮ ᱵᱷᱤ ᱛᱮ ᱛᱩᱨᱟᱹᱱᱛ ᱛᱩᱨᱟᱹᱱᱛ ᱫᱚ ᱵᱟᱹᱧ ᱮᱰᱤᱴ ᱫᱟᱲᱮᱭᱟᱜ ᱠᱟᱱᱟ ᱛᱚ, ᱵᱷᱤᱰᱤᱭᱳ ᱟᱭᱢᱟ ᱰᱷᱮᱨ ᱠᱚ ᱫᱚᱦᱚ ᱤᱭᱟᱹ ᱦᱩᱭᱩᱜ ᱡᱟᱨᱣᱟᱜ ᱠᱟᱱᱟ, ᱵᱟᱹᱧ ᱮᱰᱤᱴ ᱫᱟᱲᱮᱭᱟᱜᱼᱟ᱾ ᱟᱫᱚ ᱚᱱᱟᱛᱮ ᱢᱟᱨᱮᱭᱟᱜ ᱵᱷᱤᱰᱤᱭᱳ ᱢᱮᱱᱟᱜ ᱜᱮᱭᱟ, ᱵᱟᱹᱧ ᱮᱰᱤᱴ ᱠᱟᱜᱼᱟ᱾ ᱟᱨ ᱢᱩᱥᱠᱤᱞ ᱛᱮ ᱦᱚᱞᱟ ᱵᱟᱨᱭᱟ ᱵᱷᱤᱰᱤᱭᱳᱧ ᱮᱰᱤᱴ ᱠᱤᱫᱟᱹᱧ᱾ ᱟᱨ ᱵᱟᱱᱟᱨ ᱨᱮᱭᱟᱜ ᱛᱷᱟᱢᱵᱱᱮᱞ ᱤᱧ ᱞᱟᱜᱟᱣ ᱠᱮᱫᱟ, ᱟᱨ ᱵᱟᱱᱟᱨ ᱵᱷᱤᱰᱤᱭᱳᱧ ᱰᱤᱞᱤᱴ ᱦᱚᱪᱚ ᱠᱮᱫᱟ᱾ ᱢᱚᱛᱞᱚᱵ ᱢᱟ ᱪᱮᱫ ᱞᱮᱠᱟᱧ ᱪᱤᱠᱟ ᱠᱮᱫᱟ ᱵᱩᱡᱷᱟᱹᱣ ᱵᱟᱹᱧ ᱧᱟᱢ ᱞᱮᱫᱟ᱾ ᱟᱹᱰᱤ ᱠᱷᱟᱨᱟᱯ ᱤᱧ ᱵᱩᱡᱷᱟᱹᱣ ᱵᱟᱲᱟ ᱠᱮᱫᱟ᱾ ᱩᱱᱟᱹᱜ ᱠᱚᱥᱴᱚ ᱛᱮ, ᱩᱱᱟᱹᱜ ᱠᱚᱥᱴᱚ ᱠᱟᱛᱮ ᱤᱧ ᱮᱰᱤᱴ ᱫᱟᱹᱧ, ᱰᱤᱞᱤᱴ ᱫᱟᱹᱧ, ᱥᱚᱢᱚᱭ ᱵᱟᱹᱧ ᱩᱰᱩᱠ ᱧᱟᱢ ᱫᱟᱲᱮᱭᱟᱜ ᱠᱟᱱᱟ᱾ ᱡᱚᱨ ᱢᱚᱴ ᱥᱚᱢᱚᱭ ᱤᱧ ᱩᱰᱩᱠ ᱫᱟ ᱱᱩᱠᱤᱱ ᱜᱤᱫᱽᱨᱟᱹ ᱥᱚᱸᱜᱮ ᱛᱮ ᱥᱟᱱᱟᱢᱟᱜ᱾ ᱵᱤᱴᱤ ᱦᱚᱸ ᱵᱟᱭ ᱛᱷᱤᱨᱚᱜᱼᱟ, ᱮᱠᱫᱚᱢ ᱟᱹᱰᱤ ᱠᱚᱥᱴᱚ ᱢᱚᱥᱴᱚ ᱡᱟᱦᱟᱸ ᱞᱮᱠᱟᱛᱮᱧ ᱮᱰᱤᱴ ᱠᱤᱫᱟᱹᱧ ᱵᱟᱵᱟ, ᱟᱨ ᱚᱱᱟ ᱵᱷᱤᱰᱤᱭᱳ ᱫᱚᱧ ᱰᱤᱞᱤᱴ ᱦᱚᱪᱚ ᱠᱮᱫᱟ᱾ ᱟᱨ ᱥᱮᱛᱟᱜ ᱚᱠᱛᱮ ᱨᱮ ᱚᱱᱮ ᱚᱱᱠᱟ ᱜᱮ ᱱᱟᱥᱛᱟ ᱵᱟᱲᱟ ᱥᱟᱹᱛ ᱱᱟᱞᱮ, ᱟᱨ ᱵᱤᱴᱤ ᱦᱚᱸᱭ ᱛᱤᱸᱜᱩᱜ ᱠᱟᱱ ᱛᱤᱧᱟᱹ, ᱜᱟᱛᱮ ᱠᱚ ᱧᱮᱞᱮ ᱯᱮ᱾ ᱟᱡᱛᱮ ᱡᱚᱢ ᱵᱟᱲᱟᱭᱮᱫᱟ, ᱪᱤᱠᱟᱹᱭᱮᱫᱟ᱾ ᱱᱟᱥᱛᱟ ᱠᱚᱫᱚᱞᱮ ᱥᱟᱹᱛ ᱵᱟᱲᱟᱭᱮᱱᱟ, ᱟᱨ ᱤᱥᱠᱮ ᱵᱟᱫ ᱪᱮᱫ ᱱᱟᱦᱟᱜ ᱞᱮ ᱪᱤᱠᱟᱹᱭᱮᱫ ᱠᱟᱱᱟ᱾ ᱟᱨ ᱠᱤᱪᱨᱤᱡ ᱟᱭᱢᱟ ᱦᱩᱭᱩᱜ ᱠᱟᱱ ᱛᱟᱞᱮᱭᱟ, ᱵᱤᱴᱤ ᱫᱚ ᱦᱟᱹᱜᱤ ᱡᱚᱨᱚᱜ ᱠᱟᱛᱮ ᱦᱚᱸ ᱚᱠᱟ ᱫᱚ ᱞᱤᱠᱩᱜ ᱠᱟᱱᱟ, ᱟᱹᱰᱤ ᱜᱷᱟᱹᱲᱤᱡ ᱦᱚᱨᱚᱜ ᱮ ᱠᱷᱟᱱ ᱢᱟ ᱚᱱᱟ ᱠᱚ ᱢᱮᱴ ᱠᱚ ᱟᱨ ᱪᱮᱫ ᱠᱚ ᱥᱩᱥᱩᱭ ᱫᱟᱹᱠᱤᱱ᱾ ᱟᱨ ᱨᱮᱭᱟᱲ ᱦᱚᱸ ᱛᱷᱚᱲᱟ ᱜᱟᱱ ᱤᱭᱟᱹ ᱧᱚᱜ ᱮᱱᱛᱮ, ᱠᱚᱢ ᱧᱚᱜ ᱮᱱᱛᱮ, ᱟᱹᱰᱤ ᱟᱸᱴ ᱠᱤᱪᱨᱤᱡ ᱦᱩᱭᱩᱜ ᱠᱟᱱᱟ, ᱟᱭᱢᱟ ᱰᱷᱮᱨ ᱠᱤᱪᱨᱤᱡ ᱥᱚᱵᱚᱫ ᱵᱚᱞᱮ ᱴᱟᱭᱤᱢ ᱨᱮ ᱵᱟᱹᱧ ᱥᱚᱵᱚᱫ ᱫᱟᱲᱮᱭᱟᱜ ᱠᱟᱱᱟ, ᱚᱱᱟ ᱤᱭᱟᱹᱛᱮ ᱯᱮᱱᱴ ᱫᱚ ᱢᱚᱛᱞᱚᱵ ᱫᱤᱠᱠᱟᱛᱚᱜ ᱠᱟᱱᱟ ᱠᱤᱱ ᱦᱚᱨᱚᱜ ᱨᱮ᱾ ᱴᱟᱭᱤᱢ ᱨᱮ ᱵᱟᱹᱧ ᱥᱚᱵᱚᱫ ᱫᱟᱲᱮᱭᱟᱜ ᱠᱟᱱᱟ ᱛᱚ, ᱡᱟᱦᱟᱸ ᱛᱤ ᱨᱮᱜᱮ ᱠᱤᱪᱨᱤᱡ ᱥᱚᱵᱚᱫ ᱫᱟᱹᱧ, ᱟᱫᱚ ᱚᱱᱟ ᱫᱚ ᱥᱮᱛᱟᱜ ᱵᱮᱞᱟᱧ ᱥᱚᱵᱚᱫ ᱞᱮᱠᱷᱟᱡ ᱫᱚ ᱢᱟᱱ ᱞᱚ ᱨᱚᱦᱚᱲ ᱜᱚᱫ ᱠᱚᱜᱼᱟ᱾ ᱟᱫᱚ ᱥᱮᱛᱟᱜ ᱡᱮᱭᱥᱮ ᱠᱤ ᱛᱮᱦᱮᱧ ᱫᱚ ᱵᱟᱭ ᱛᱷᱤᱨᱚᱜ ᱠᱟᱱᱟ, ᱚᱠᱟ ᱦᱤᱞᱳᱜ ᱛᱷᱤᱨᱚᱜᱼᱟ ᱮᱱ ᱦᱤᱞᱳᱜ ᱫᱚ ᱱᱟᱥᱛᱟ ᱠᱚ ᱢᱚᱡᱽ ᱜᱤᱧ ᱵᱮᱱᱟᱣᱟ, ᱯᱟᱠᱚᱲᱟ ᱠᱚ ᱵᱮᱱᱟᱣᱟᱹᱧ, ᱤᱰᱞᱤ ᱠᱚᱧ ᱵᱮᱱᱟᱣᱟ, ᱚᱠᱟ ᱦᱤᱞᱳᱜ ᱛᱷᱤᱨᱚᱜᱼᱟ ᱮᱱ ᱦᱤᱞᱳᱜ ᱫᱚ ᱢᱚᱡᱽ ᱜᱤᱧ ᱵᱮᱱᱟᱣᱟ᱾ ᱞᱮᱠᱤᱱ ᱱᱩᱭ ᱵᱟᱭ ᱛᱷᱤᱨᱚᱜ, ᱵᱤᱴᱤ ᱵᱟᱭ ᱛᱷᱤᱨᱚᱜ ᱛᱤᱧᱟ, ᱚᱱᱟ ᱮᱠᱷᱟᱱ ᱛᱮ ᱡᱟᱦᱟᱱᱟᱜ ᱪᱮᱫ ᱦᱚᱸ ᱵᱟᱹᱧ ᱵᱮᱱᱟᱣ ᱫᱟᱲᱮᱭᱟᱜᱼᱟ᱾ ᱱᱚᱜᱼᱚᱭ ᱠᱚᱭᱚᱜ ᱵᱟᱲᱟᱭ ᱢᱮ᱾ ᱛᱤᱦᱤᱧ ᱫᱚ ᱮᱱᱟᱱ ᱥᱮᱛᱟᱜ ᱠᱷᱚᱱ ᱤᱧ ᱞᱟᱹᱭ ᱟᱯᱮ ᱠᱟᱱᱟ ᱜᱟᱛᱮ ᱠᱚ, ᱮᱠᱫᱚᱢ 8 ᱵᱟᱡᱮ ᱦᱟᱹᱵᱤᱡ ᱵᱟᱭ ᱛᱷᱤᱨ ᱠᱟᱱᱟ᱾ ᱦᱚᱵᱚᱨᱚᱜᱼᱟᱭ ᱵᱚᱞᱮ, ᱦᱚᱵᱚᱨᱚᱜᱼᱟᱭ᱾ ᱱᱩᱭ ᱧᱮᱞᱮ ᱯᱮ, ᱦᱚᱵᱚᱨᱚᱜ ᱮ ᱦᱮᱡ ᱮᱱᱟ, ᱧᱮᱞᱮ ᱯᱮ, ᱦᱟᱹᱱᱤ ᱧᱮᱞᱮ ᱯᱮ, ᱧᱮᱞᱮ ᱯᱮ᱾ ᱧᱮᱞᱮ ᱦᱚᱵᱚᱨ ᱡᱩᱛ ᱮᱱᱟᱭ ᱱᱩᱭ᱾ ᱦᱮᱸ᱾ ᱥᱩᱱᱩᱡ ᱡᱚᱨᱚ ᱜᱮ ᱵᱟᱝ ᱪᱟᱵᱟᱜ ᱠᱟᱱ ᱛᱟᱭᱟ ᱜᱟᱛᱮ ᱠᱚ᱾ ᱠᱟᱱᱚᱡ᱾ हाँ, हो गया, हो गया। हाँ, तुम्हारा हप्पा है। ओहो। ᱟᱨ ᱧᱮᱞ ᱠᱮᱫᱮ ᱯᱮ ᱜᱟᱛᱮ ᱠᱚ, ᱛᱤᱱᱟᱹᱜ ᱠᱩᱥᱤᱭᱮᱱᱟ᱾ ᱟᱡᱛᱮ ᱚᱱᱮ ᱚᱱᱠᱟ ᱜᱮ ᱦᱚᱵᱚᱨᱚᱜᱼᱟᱭ, ᱦᱚᱵᱚᱨ ᱡᱩᱛᱩᱜᱼᱟᱭ᱾ ᱟᱨ ᱛᱤᱦᱤᱧ 8 ᱵᱟᱡᱮ ᱦᱟᱹᱵᱤᱡ ᱵᱟᱭ ᱛᱷᱤᱨ ᱠᱟᱱᱟ᱾ ᱛᱚ ᱜᱟᱛᱮ ᱠᱚ, ᱰᱟᱹᱵᱽᱨᱟᱹ ᱵᱟᱲᱟ ᱥᱟᱹᱛ ᱠᱟᱛᱮ, ᱱᱟᱥᱛᱟ ᱵᱟᱲᱟ ᱠᱟᱛᱮ, ᱰᱟᱹᱵᱽᱨᱟᱹ ᱵᱟᱲᱟ ᱥᱟᱹᱛ ᱠᱟᱛᱮ, ᱟᱨ ᱟᱹᱰᱤ ᱜᱷᱟᱹᱲᱤᱡ ᱵᱤᱴᱤ ᱛᱮᱦᱮᱧ ᱫᱚ ᱵᱟᱭ ᱛᱷᱤᱨᱚᱜ ᱠᱟᱱᱟ, ᱵᱟᱭ ᱜᱟᱛᱮᱜ ᱠᱟᱱᱟ ᱜᱟᱛᱮ ᱠᱚ᱾ ᱟᱨ ᱠᱤᱪᱨᱤᱡ ᱦᱚᱸ ᱵᱟᱹᱧ ᱥᱟᱯᱷᱟ ᱟᱠᱟᱫ, ᱥᱟᱨᱟᱯ ᱠᱟᱜ ᱟᱹᱧ ᱟᱨᱤᱧ ᱰᱟᱹᱵᱽᱨᱟᱹᱭᱮᱱᱟ ᱡᱟᱦᱟᱸ ᱞᱮᱠᱟ᱾ ᱤᱧ ᱡᱟᱹᱯᱤᱫ ᱠᱟᱫᱮᱭᱟᱹᱧ ᱟᱨ ᱰᱟᱹᱵᱽᱨᱟᱹᱜ ᱤᱧ ᱵᱚᱞᱚᱭᱮᱱᱟ, ᱟᱨ ᱱᱤᱛ ᱫᱚ ᱵᱮᱨᱮᱫ ᱮᱱᱟ, ᱨᱟᱜ ᱛᱷᱟᱠᱟ ᱪᱟᱵᱟᱣ ᱠᱟᱱᱟᱭ᱾ ᱟᱫᱚ ᱚᱱᱟᱛᱮ ᱟᱠᱵᱟᱠ ᱤᱧ ᱧᱤᱨ ᱩᱰᱩᱠ ᱮᱱᱟ, ᱟᱨ ᱱᱚᱜᱼᱚᱭ ᱢᱤᱫ ᱜᱷᱟᱹᱲᱤ ᱵᱟᱫ ᱱᱚᱜᱼᱚᱭ ᱫᱟᱠᱟ ᱱᱤᱛᱚᱜ ᱞᱮ ᱡᱚᱢ ᱮᱫᱟ᱾ ᱮ ᱢᱟ, ᱪᱮᱫ ᱮᱢ ᱪᱟᱯᱟᱫ ᱫᱟ? ᱦᱟᱱᱛᱮ ᱱᱟᱛᱮ, ᱦᱟᱴᱟ, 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 ये सब नहीं, खदली करो इसमें। नहीं, ᱵᱤᱴᱤ᱾ ᱵᱟ, ᱚᱱᱮ ᱚᱱᱠᱟᱭᱟᱭ ᱵᱚᱞᱮ᱾ ᱟᱨ ᱚᱠᱟ ᱦᱤᱞᱳᱜ ᱪᱚᱭ ᱜᱟᱛᱮᱜᱼᱟ, ᱚᱠᱟ ᱦᱤᱞᱳᱜ ᱪᱚ ᱵᱟᱭ ᱜᱟᱛᱮᱜᱼᱟ᱾ ᱚᱠᱟ ᱦᱤᱞᱳᱜ ᱜᱟᱛᱮᱜᱼᱟ, ᱮᱱ ᱦᱤᱞᱳᱜ ᱫᱚ ᱟᱭᱢᱟᱧ ᱠᱟᱹᱢᱤ ᱫᱟᱲᱮᱭᱟᱜᱼᱟ ᱜᱟᱛᱮ ᱠᱚ, ᱟᱨ ᱚᱠᱟ ᱦᱤᱞᱳᱜ ᱵᱟᱭ ᱜᱟᱛᱮᱜᱼᱟ, ᱮᱱ ᱦᱤᱞᱳᱜ ᱫᱚ ᱪᱮᱫ ᱦᱚᱸ ᱵᱟᱹᱧ ᱠᱟᱹᱢᱤ ᱫᱟᱲᱮᱭᱟᱜᱼᱟ, ᱡᱚᱢ ᱦᱚᱸ ᱵᱟᱹᱧ ᱡᱚᱢ ᱫᱟᱲᱮᱭᱟᱜᱼᱟ ᱢᱚᱡᱽ ᱛᱮ᱾ ᱛᱮᱦᱮᱧ ᱫᱚ ᱥᱮᱛᱟᱜ ᱠᱷᱚᱡ ᱜᱮ ᱵᱟᱭ ᱛᱷᱤᱨᱚᱜ ᱠᱟᱱᱟ, ᱨᱟᱜ ᱫᱟᱭ᱾ ᱪᱚᱞᱚ ᱛᱚᱵᱮ ᱴᱷᱤᱠ ᱜᱮᱭᱟ, ᱫᱟᱠᱟ ᱩᱛᱩ ᱠᱮᱫᱟᱹᱧ, ᱱᱤᱛᱚᱜ ᱡᱚᱢᱟ ᱤᱱᱠᱟ ᱠᱟᱛᱮ ᱜᱮ᱾ ᱮᱭ, ᱵᱚᱫᱢᱟᱥᱤ ᱱᱟᱦᱤ ᱠᱟᱨᱚ᱾ जल्दी चलो, जल्दी चलो। ᱪᱚᱞᱚ᱾ ᱨᱮᱰᱤᱭᱮᱱᱟ? ᱨᱮᱰᱤᱭᱮᱱᱟᱞᱮ ᱵᱚᱞᱮ ᱜᱟᱛᱮ ᱠᱚ᱾ ᱵᱟᱡᱟᱨ ᱞᱮ ᱪᱟᱞᱟᱜ ᱠᱟᱱᱟ᱾ ᱪᱟᱞᱟᱜ ᱵᱟᱹᱵᱩ ᱪᱟᱞᱟᱜ ᱮᱠᱫᱚᱢ᱾ ᱤᱧ ᱫᱚᱧ ᱢᱮᱱᱮᱫ ᱠᱟᱱ ᱛᱟᱦᱮᱱᱟ ᱵᱤᱴᱤ ᱵᱟᱭ ᱡᱟᱹᱯᱤᱫ ᱠᱷᱟᱡ ᱵᱚᱞᱮ ᱵᱚᱱ ᱪᱟᱞᱟᱣ ᱠᱚᱜᱼᱟ᱾ ᱟᱫᱚ ᱵᱤᱴᱤ ᱢᱟᱭ ᱡᱟᱹᱯᱤᱫ ᱠᱮᱫ᱾ ᱟᱫᱚ ᱚᱱᱟ ᱛᱮᱜᱮ ᱵᱟᱸᱫᱮ ᱨᱟᱜ ᱮᱫ ᱠᱟᱱ ᱛᱟᱦᱮᱱᱟ, ᱠᱟᱡᱟᱠ ᱨᱟᱜ, ᱦᱟᱭ ᱨᱮ, ᱦᱟᱭ ᱨᱮ᱾ ᱩᱱᱟᱹᱜ ᱠᱟᱡᱟᱠ ᱨᱟᱜ ᱫᱚ ᱯᱩᱨᱟᱹ ᱨᱟᱜ ᱮᱫ ᱠᱟᱱ ᱛᱟᱦᱮᱱᱟ᱾ ᱵᱤᱴᱤ ᱯᱩᱨᱟᱹ ᱨᱟᱜ ᱮᱫ ᱠᱟᱱ ᱛᱟᱦᱮᱱᱟ᱾ ᱚᱱᱠᱟ ᱛᱮᱜᱮ ᱞᱮ ᱪᱟᱞᱟᱜ ᱠᱟᱱᱟ᱾ ᱟᱨ ᱩᱱᱤ ᱵᱟᱹᱵᱩ ᱵᱚᱞᱮ ᱪᱮᱫᱟᱜ ᱪᱟᱞᱟᱜ ᱥᱟᱱᱟᱭᱮᱫᱮ ᱠᱟᱱᱟ, ᱟᱸᱠ ᱵᱟᱠᱟ ᱪᱟᱵᱟᱭᱮᱱᱟ, ᱩᱱᱤ ᱤᱭᱟᱹᱛᱮ ᱪᱟᱞᱟᱜ ᱠᱟᱱᱟ᱾ ᱩᱱᱤ ᱜᱤᱫᱽᱨᱟᱹ ᱦᱚᱸᱭ ᱡᱟᱹᱯᱤᱫ ᱠᱮᱫᱟ, ᱪᱤᱠᱟ ᱪᱟᱞᱟᱜᱼᱟ ᱢᱟᱥᱮ? ᱪᱚᱞᱚ᱾ ᱟᱨ ᱴᱷᱟᱢᱟᱭ ᱴᱷᱩᱠᱟᱹᱭ ᱞᱮ ᱪᱟᱞᱟᱣ ᱞᱮᱱᱟ ᱜᱟᱛᱮ ᱠᱚ ᱵᱟᱡᱟᱨ ᱛᱮ, ᱦᱚᱸᱜᱼᱚᱭ ᱞᱮ ᱦᱤᱡᱩᱜ ᱠᱟᱱᱟ᱾ ᱟᱨ ᱵᱤᱴᱤ ᱡᱟᱹᱯᱤᱫ ᱛᱩᱞᱩᱡ ᱤᱧ ᱤᱫᱤ ᱠᱮᱫᱮᱭᱟ, ᱟᱨ ᱦᱚᱨ ᱨᱮ ᱡᱟᱹᱯᱤᱫ ᱠᱮᱫᱟ᱾ ᱟᱨ ᱞᱮ ᱨᱩᱣᱟᱹᱲ ᱦᱤᱡᱩᱜ ᱠᱟᱱᱟ᱾ मतलब रास्ता में उठ गई, मार्केट में उठ गई। और बंदूक। ᱟᱨ ᱵᱟᱹᱵᱩ ᱫᱚ ᱱᱤᱭᱟᱹ ᱠᱤᱨᱤᱧ ᱫᱟ ᱜᱟᱛᱮ ᱠᱚ, ᱱᱤᱭᱟᱹ ᱵᱟᱸᱫᱩᱠ, ᱵᱟᱸᱫᱩᱠ᱾ बेटी, ये तुम नहीं जा। आगे, आगे खोलते हैं इसको। हाँ? रुको ना बेटा। और इसमें लग दूंगा। और ये ना लगे तो। हाँ, पानी भरेंगे उसमें। पानी, पानी। ᱦᱮᱸ᱾ ᱱᱚᱜᱼᱚᱭ ᱱᱚᱣᱟᱭ ᱠᱤᱨᱤᱧ ᱦᱚᱪᱚᱭᱮᱱᱟ ᱜᱟᱛᱮ ᱠᱚ ᱵᱟᱹᱵᱩ ᱫᱚ ᱱᱚᱜᱼᱚᱭ᱾ ᱧᱮᱞ ᱯᱮ ᱱᱚᱜᱼᱚᱭ᱾ ᱱᱚᱜᱼᱚᱭ ᱱᱚᱣᱟᱭ ᱠᱤᱨᱤᱧ ᱦᱚᱪᱚᱭᱮᱱᱟ᱾ कहाँ से खुलेगा? कहाँ से खुलेगा ये? हमको भी नहीं पता। ᱚᱠᱟ ᱠᱷᱚᱡ ᱪᱚ ᱡᱷᱤᱡᱚᱜ ᱠᱟᱱᱟ᱾ क्या? ᱟᱨ ᱵᱤᱴᱤ ᱦᱚᱸ ᱧᱮᱞᱮ ᱯᱮ, ᱱᱚᱜᱼᱚᱭ ᱩᱱᱤ ᱦᱚᱸ ᱱᱚᱣᱟᱭ ᱛᱤᱭᱳᱜ ᱦᱤᱡᱩᱜ ᱠᱟᱱᱟ ᱵᱚᱞᱮ᱾ ᱱᱚᱣᱟᱭ ᱡᱚᱢᱟ ᱵᱚᱞᱮ, ᱜᱟᱛᱮ ᱠᱚ ᱧᱮᱞᱮ ᱯᱮ, ᱵᱤᱴᱤ ᱧᱮᱞᱮ ᱛᱤᱧ ᱯᱮ, ᱱᱤᱭᱟᱹ ᱵᱚᱞᱮ ᱡᱚᱢᱟ ᱫᱚ᱾ ᱦᱮᱸ, ᱴᱷᱤᱠ ᱦᱮ, ᱴᱷᱤᱠ, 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 ᱫᱮ, ᱫᱮ᱾ ᱦᱮᱸ, ᱫᱮ ᱨᱮ, ᱦᱮᱸ, ᱫᱮ ᱨᱮ, ᱫᱮ ᱨᱮ᱾ ᱟᱨ ᱜᱟᱛᱮ ᱠᱚ, ᱦᱚᱸᱜᱼᱚᱭ ᱱᱚᱣᱟᱭ ᱩᱰᱩᱠ ᱫᱟ, ᱱᱚᱜᱼᱚᱭ ᱱᱚᱣᱟᱭ ᱩᱰᱩᱠ ᱦᱚᱪᱚ ᱠᱤᱫᱤᱧᱟ ᱵᱚᱞᱮ, ᱱᱚᱜᱼᱚᱭ ᱱᱚᱣᱟ ᱵᱚᱞᱮ ᱩᱰᱩᱠ ᱦᱚᱪᱚ ᱠᱤᱫᱤᱧᱟ, ᱡᱷᱤᱡ ᱦᱚᱪᱚ ᱠᱤᱫᱤᱧ ᱠᱟᱱᱟᱭ ᱵᱚᱞᱮ, ᱩᱰᱩᱠ ᱟᱹᱫᱤᱧᱟᱭ, ᱩᱰᱩᱠ ᱟᱹᱜᱩ ᱟᱹᱫᱤᱧᱟᱭ᱾ ᱛᱚ ᱜᱟᱛᱮ ᱠᱚ, ᱵᱟᱡᱟᱨ ᱠᱷᱚᱱ ᱱᱤᱛᱚᱜ ᱜᱮᱞᱮ ᱦᱮᱡ ᱮᱱᱟ ᱟᱨ ᱩᱱᱠᱤᱱ ᱵᱟᱱᱟᱨ ᱜᱤᱫᱽᱨᱟᱹ ᱤᱫᱤ ᱠᱮᱫ ᱠᱤᱱᱟ, ᱠᱤᱨᱤᱧ ᱠᱮᱫᱟᱞᱮ ᱮᱢᱟᱱ ᱛᱮᱭᱟᱜ᱾ काहे तुम यहाँ से निकालो इससे? ᱦᱮᱸ, ᱩᱰᱩᱝ ᱠᱮᱫᱟ ᱟᱢ ᱫᱚ᱾ ᱦᱮᱸ, ᱪᱟᱯᱟᱜ ᱜᱤᱰᱤ ᱠᱟᱫᱟ ᱚᱱᱟ ᱫᱚ᱾ ᱛᱚ ᱜᱟᱛᱮ ᱠᱚ, ᱵᱟᱡᱟᱨ ᱞᱮ ᱪᱟᱞᱟᱣ ᱞᱮᱱᱟ ᱟᱨ ᱱᱚᱜᱼᱚᱭ ᱱᱤᱛᱚᱜ ᱜᱮᱞᱮ ᱦᱮᱡ ᱮᱱᱟ᱾ ᱴᱷᱮᱢᱟᱭ ᱛᱟᱠᱚ ᱞᱮ ᱪᱟᱞᱟᱣ ᱮᱱᱟ᱾ ᱴᱟᱢᱟᱴᱚᱨ ᱠᱚ ᱪᱟᱵᱟᱣ ᱟᱠᱟᱱ ᱛᱟᱞᱮ ᱛᱟᱦᱮᱱᱟ, ᱚᱱᱟᱛᱮ ᱦᱟᱛᱟᱣ ᱟᱹᱜᱩ ᱠᱮᱫᱟ᱾ नहीं फेंको उधर, काहे फेंक दिया? ᱟᱨ ᱚᱱᱟ ᱵᱚᱱᱫᱩᱠ ᱮ ᱠᱤᱨᱤᱧ ᱦᱚᱪᱚᱭᱮᱱᱟ ᱵᱟᱹᱵᱩ ᱫᱚ, ᱱᱚᱜᱼᱚᱭ ᱱᱚᱣᱟ ᱵᱚᱱᱫᱩᱠ ᱮ ᱠᱤᱨᱤᱧ ᱦᱚᱪᱚᱭᱮᱱᱟ᱾ एक तो ऐसे पढ़ते हैं। ᱟᱨ ᱱᱚᱜᱼᱚᱭ ᱱᱚᱣᱟ ᱫᱟᱜ ᱵᱚᱛᱚᱞ ᱤᱧ ᱠᱤᱨᱤᱧ ᱠᱮᱫᱟ ᱜᱟᱛᱮ ᱠᱚ, ᱱᱮᱛᱟᱨ ᱫᱚ ᱥᱤᱛᱩᱝ ᱫᱤᱱ ᱠᱟᱱᱟ, ᱫᱟᱜ ᱠᱚ ᱥᱤᱛᱩᱝ ᱫᱤᱱ ᱛᱤᱭᱳᱜᱚᱜ ᱠᱟᱱᱟ, ᱡᱟᱦᱟᱸ ᱥᱮᱫ ᱪᱟᱞᱟᱜ, ᱟᱨ ᱵᱚᱛᱚᱞ ᱦᱚᱸ ᱥᱟᱱᱟᱢ ᱟᱹᱰᱤ ᱢᱚᱡᱽ ᱱᱚᱝᱠᱟᱱᱟᱜ ᱜᱤᱧ ᱦᱟᱛᱟᱣ ᱞᱮᱫᱟ, ᱟᱫᱚ ᱦᱟᱱᱮ ᱦᱟᱱᱟ ᱡᱟᱨ ᱚᱱᱮ ᱚᱱᱟ ᱯᱤᱝᱠ ᱠᱟᱞᱟᱨ ᱨᱮ ᱛᱟᱦᱮᱸ ᱠᱟᱱᱟ᱾ ᱟᱫᱚ ᱢᱚᱛᱞᱚᱵ ᱢᱤᱫ ᱯᱮᱴᱤᱧ ᱦᱟᱛᱟᱣ ᱞᱮᱫᱟ, ᱢᱚᱛᱞᱚᱵ ᱢᱤᱫ ᱱᱚᱣᱟ ᱨᱮᱱᱟᱜ ᱯᱮᱠ ᱛᱤᱱᱟᱹᱜ ᱛᱟᱦᱮᱱᱟ ᱚᱱᱟᱧ ᱦᱟᱛᱟᱣ ᱞᱮᱫᱟ᱾ ᱛᱚ ᱚᱱᱟ ᱥᱟᱱᱟᱢ ᱪᱟᱵᱟ, ᱚᱠᱟ ᱪᱟᱵᱟᱭᱮᱱ ᱪᱚ, ᱦᱟᱱᱛᱮ ᱱᱟᱛᱮ, ᱦᱟᱱᱛᱮ ᱱᱟᱛᱮ ᱪᱟᱵᱟᱭᱮᱱᱟ, ᱢᱟᱨᱮ ᱪᱟᱵᱟᱭᱮᱱᱟ, ᱯᱩᱨᱟᱱᱟ ᱪᱟᱵᱟᱭᱮᱱᱟ, ᱵᱮᱱᱮᱫ ᱠᱚ ᱟᱫ ᱪᱟᱵᱟᱭᱮᱱᱟ᱾ ᱵᱟᱹᱵᱩ ᱠᱷᱟᱹᱞᱤ ᱵᱮᱱᱮᱫ ᱮ ᱟᱫ ᱛᱟᱞᱮᱭᱟ, ᱱᱚᱣᱟ ᱨᱮᱱᱟᱜ ᱰᱷᱟᱠᱚᱱ ᱚᱱᱟ ᱠᱷᱟᱹᱞᱤ ᱟᱫ ᱛᱟᱞᱮᱭᱟ᱾ ᱟᱫᱚ ᱚᱱᱟᱛᱮ ᱱᱚᱣᱟ ᱟᱹᱰᱤ ᱢᱚᱡᱽ ᱤᱧ ᱧᱮᱞ ᱠᱮᱫᱟ, ᱚᱱᱟ ᱢᱤᱫᱴᱮᱡ ᱜᱤᱧ ᱠᱤᱨᱤᱧ ᱠᱮᱫᱟ᱾ ᱟᱫᱚ ᱟᱨ ᱱᱩᱠᱤᱱ ᱵᱟᱱᱟᱨ ᱜᱤᱫᱽᱨᱟᱹ ᱟᱨᱦᱚᱸ ᱡᱷᱚᱞᱟ ᱨᱮᱦᱚᱸ ᱯᱮᱨᱮᱡ ᱮᱱᱟ, ᱟᱨ ᱠᱟᱹᱴᱤᱡ ᱜᱤᱧ ᱤᱫᱤ ᱞᱮᱫᱟ ᱟᱨ ᱵᱟᱹᱧ ᱛᱮᱣᱮᱧ ᱫᱟᱲᱮᱭᱟᱜᱼᱟ, ᱚᱱᱟᱛᱮ ᱠᱷᱟᱱ ᱢᱤᱫ ᱯᱮᱠ ᱜᱮ ᱤᱧ ᱫᱚᱧ ᱢᱤᱫ ᱱᱚᱣᱟ ᱨᱮᱱᱟᱜ ᱯᱮᱴᱤ ᱛᱤᱱᱟᱹᱜ ᱛᱟᱦᱮᱱᱟ ᱚᱱᱟᱜᱤᱧ ᱠᱤᱨᱤᱧᱟ ᱤᱧ ᱫᱚ, ᱚᱱᱟᱜᱮ ᱯᱷᱟᱭᱫᱟ ᱢᱤᱫ ᱞᱮᱠᱟ ᱛᱮᱫᱚ᱾ ᱟᱫᱚ ᱟᱹᱜᱩ ᱢᱩᱥᱠᱤᱞᱚᱜ ᱠᱟᱹᱱᱟᱹᱧ, ᱚᱱᱟᱛᱮ ᱵᱟᱹᱧ ᱠᱤᱨᱤᱧ ᱞᱮᱫᱟ, ᱚᱱᱟᱛᱮ ᱢᱤᱫᱴᱮᱡ ᱜᱤᱧ ᱠᱤᱨᱤᱧ ᱠᱮᱫᱟ, ᱡᱷᱚᱞᱟ ᱨᱮ ᱛᱤᱱᱟᱹᱜ ᱥᱟᱦᱚᱵᱼᱟ ᱚᱱᱟᱧ ᱠᱤᱨᱤᱧ ᱠᱮᱫᱟ ᱜᱟᱛᱮ ᱠᱚ᱾ ᱟᱨ ᱚᱱᱟ ᱵᱟᱜᱟᱞ ᱨᱮ ᱛᱟᱨᱮ ᱛᱟᱦᱮᱱᱟᱹᱧ, ᱵᱟᱡᱟᱨ ᱵᱮᱱ ᱪᱟᱞᱟᱜ ᱠᱷᱟᱡ ᱥᱚᱵᱽᱡᱤ ᱟᱹᱜᱩ ᱛᱚᱨᱟ ᱟᱹᱞᱤᱧ ᱵᱮᱱ᱾ ᱡᱟᱦᱟᱸ ᱛᱤᱥ ᱜᱮᱵᱮᱱ ᱪᱟᱞᱟᱜᱼᱟ, ᱤᱧ ᱫᱚ ᱪᱤᱠᱟᱹᱧ ᱵᱩᱡᱷᱟᱹᱣᱟ, ᱟᱵᱮᱱ ᱫᱚ ᱵᱟᱨᱦᱮ ᱨᱮ ᱦᱮᱱᱟᱜ ᱯᱮᱭᱟ, ᱟᱞᱮ ᱢᱟ ᱵᱷᱤᱛᱨᱤ ᱜᱮᱞᱮ᱾ ᱛᱚ ᱪᱟᱞᱟᱜ ᱠᱷᱟᱡ ᱫᱚᱵᱮᱱ ᱥᱟᱯᱲᱟᱣ ᱠᱟᱛᱮ ᱵᱚᱞᱮ ᱞᱟᱹᱭ ᱵᱮᱱ ᱵᱚᱞᱮ ᱪᱟᱞᱟᱜ ᱠᱟᱱᱟᱞᱤᱧ ᱵᱟᱡᱟᱨ ᱛᱮ᱾ ᱟᱫᱚ ᱤᱱᱟᱹ ᱟᱵᱮᱱ ᱫᱚ ᱵᱟᱨᱦᱮ ᱥᱮᱫ ᱨᱮ ᱯᱮ ᱛᱟᱦᱮᱱ ᱠᱟᱱᱟ, ᱟᱞᱮ ᱵᱷᱤᱛᱨᱤ ᱨᱮ, ᱪᱤᱠᱟᱹᱧ ᱵᱩᱡᱷᱟᱹᱣᱟ ᱛᱤᱱ ᱥᱚᱢᱚᱭ ᱯᱮ ᱪᱟᱞᱟᱜ ᱠᱟᱱᱟ, ᱵᱟᱯᱮ ᱪᱟᱞᱟᱜ ᱠᱟᱱᱟ᱾ ᱚᱱᱛᱮ ᱨᱮ ᱛᱟᱦᱮᱱ ᱠᱷᱟᱡ ᱫᱚ ᱯᱟᱨᱚᱢᱚᱜ ᱡᱚᱠᱷᱟᱡ ᱡᱟᱦᱟᱸᱧ ᱧᱮᱞ ᱠᱚᱣᱟ ᱛᱚᱧ ᱢᱮᱛᱟ ᱠᱚᱣᱟ ᱱᱚᱣᱟ ᱥᱮᱫ ᱨᱮ ᱟᱹᱜᱩ ᱛᱚᱨᱟ ᱟᱞᱮ ᱯᱮ᱾ ᱟᱫᱚ ᱵᱟᱝ ᱫᱚ ᱵᱟᱹᱠᱤᱱ ᱪᱟᱞᱟᱣ ᱟᱠᱟᱱ ᱛᱮ ᱵᱟᱹᱠᱤᱱ ᱞᱟᱹᱭᱟ, ᱟᱨ ᱮᱭᱥᱮ ᱦᱚᱸ ᱪᱟᱞᱟᱜ ᱠᱷᱟᱡ ᱦᱚᱸᱠᱤᱱ ᱵᱟᱹᱠᱤᱱ ᱞᱟᱹᱭ ᱵᱟᱲᱟᱭᱟ ᱠᱤ ᱪᱟᱞᱟᱜ ᱠᱟᱱᱟᱞᱤᱧ᱾ ᱟᱨ ᱡᱮᱭᱥᱮ ᱠᱤ ᱞᱟᱦᱟᱛᱮ ᱟᱫᱚ ᱪᱚᱞᱚ ᱴᱷᱤᱠ ᱜᱮᱭᱟ, ᱡᱟᱦᱟᱱᱟᱜ ᱜᱮ ᱪᱮᱫ ᱦᱚᱸ ᱵᱟᱝ, ᱪᱮᱫ ᱮᱢ ᱢᱮᱱᱟ, ᱛᱚ ᱤᱱᱠᱟ ᱛᱮᱜᱮ ᱞᱮ ᱪᱟᱞᱟᱣᱱᱟ, ᱪᱤᱠᱟᱹᱭᱟᱢ, ᱢᱟᱨᱟᱝ ᱜᱤᱫᱽᱨᱟᱹᱧ ᱤᱫᱤ ᱠᱮᱫ ᱠᱤᱱᱟ, ᱴᱷᱟᱢᱟᱭ ᱴᱷᱩᱠᱟᱹᱜᱼᱟ, ᱵᱤᱴᱤ ᱫᱚᱭ ᱡᱟᱹᱯᱤᱫ ᱠᱟᱜ ᱛᱟᱦᱮᱱᱟ, ᱡᱟᱹᱯᱤᱫ ᱠᱟᱛᱮ ᱤᱱᱠᱟ ᱛᱮᱜᱮᱧ ᱤᱫᱤ ᱠᱮᱫ ᱠᱤᱱᱟ᱾ ᱵᱟᱹᱵᱩᱭ ᱨᱟᱜ ᱮᱫ ᱠᱟᱱ, ᱥᱟᱯᱲᱟᱣ ᱦᱚᱪᱚ ᱞᱟᱦᱟ ᱠᱮᱫᱮᱭᱟᱹᱧ, ᱟᱨ ᱵᱤᱴᱤ ᱥᱟᱯᱲᱟᱣ ᱱᱟᱞᱮ, ᱵᱤᱴᱤ ᱠᱷᱩᱴ ᱨᱟᱜ, ᱛᱚ ᱦᱚᱵᱚᱨ ᱠᱮᱫᱮᱭᱟᱹᱧ, ᱫᱩᱫᱩ ᱟᱫᱤᱧᱟ, ᱡᱟᱹᱯᱤᱫ ᱠᱮᱫᱟᱭ, ᱡᱟᱹᱯᱤᱫ ᱠᱮᱫ ᱠᱷᱟᱱ ᱪᱟᱞᱟᱣ ᱱᱟᱞᱮ᱾ ᱟᱨ ᱮᱥᱮ ᱦᱚᱸ ᱪᱟᱞᱟᱜ ᱦᱚᱸ ᱡᱟᱹᱨᱩᱲ ᱛᱟᱦᱮᱸ ᱠᱟᱱᱟ᱾ ᱟᱨ ᱤᱧ ᱫᱚ ᱚᱠᱟ ᱞᱮᱠᱟ ᱪᱚ ᱱᱚᱜᱼᱚᱭ ᱱᱤᱭᱟᱹ ᱠᱚᱧ ᱦᱟᱛᱟᱣ ᱠᱮᱫᱟ ᱜᱟᱛᱮ ᱠᱚ᱾ ᱱᱤᱭᱟᱹ ᱠᱚ᱾ ᱵᱟᱡᱟᱨ ᱞᱮ ᱪᱟᱞᱟᱣᱱᱟ᱾ ᱛᱚ ᱦᱮᱡ ᱠᱟᱛᱮ ᱱᱤᱛᱚᱜ ᱜᱮᱞᱮ ᱦᱮᱡ ᱮᱱᱟ, ᱱᱤᱛᱚᱜ ᱜᱮᱞᱮ ᱦᱮᱡ ᱡᱤᱨᱟᱹᱣ ᱮᱱᱟ ᱜᱟᱛᱮ ᱠᱚ᱾ ᱤᱧ ᱫᱚᱧ ᱞᱟᱸᱜᱟᱭᱮᱱᱟ ᱦᱮᱣ ᱦᱮᱣ ᱛᱮ, ᱵᱤᱴᱤ ᱦᱮᱣ ᱦᱮᱣ ᱛᱮᱧ ᱞᱟᱸᱜᱟᱭᱮᱱᱟ᱾ अरे, तो पकड़ते। यहाँ से गोली भरेगा। यहाँ से। ᱦᱮᱸ, ᱪᱮᱫ ᱞᱮᱠᱟ ᱪᱚᱠᱚ ᱪᱤᱠᱟᱹᱭ ᱜᱟᱛᱮ ᱠᱚ, ᱦᱚᱸᱜᱼᱚᱭ ᱵᱟᱹᱞᱤᱧ ᱴᱷᱩ ᱫᱟᱲᱮᱭᱟᱜ ᱠᱟᱱᱟ᱾ ᱱᱚᱜᱼᱚᱭ ᱪᱮᱫ ᱞᱮᱠᱟ ᱪᱚᱠᱚ ᱪᱤᱠᱟᱹᱭ, ᱱᱚᱣᱟ ᱵᱚᱱᱫᱩᱠ ᱴᱷᱩ ᱢᱟ ᱵᱟᱹᱞᱤᱧ ᱵᱟᱲᱟᱭᱟ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜᱥ ᱵᱷᱤᱰᱤᱭᱳ ᱱᱤᱝᱠᱟ ᱜᱮ ᱛᱟᱦᱮᱱᱟ, ᱱᱚᱸᱰᱮ ᱜᱮ ᱢᱩᱪᱟᱹᱫ ᱠᱮᱫᱟ᱾ ᱟᱥᱟᱧ ᱫᱚᱦᱚᱭᱮᱫᱟ ᱠᱩᱥᱤᱭᱟᱜ ᱯᱮ, ᱛᱚᱯᱮ ᱠᱩᱥᱤᱭᱟᱜ ᱠᱷᱟᱡ ᱫᱚ ᱞᱟᱭᱤᱠ ᱯᱮ᱾ ᱛᱚ ᱜᱟᱛᱮ ᱠᱚ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱦᱤᱡᱩᱜ ᱠᱟᱱᱟ ᱱᱟᱣᱟ ᱱᱟᱣᱟ ᱵᱞᱚᱜᱥ ᱵᱚᱱ ᱧᱟᱯᱟᱢᱟ᱾ ᱛᱮᱦᱮᱧ ᱫᱚ ᱤᱱᱠᱟ ᱜᱮ ᱵᱞᱚᱜ ᱛᱟᱦᱮᱱᱟ᱾ ᱵᱟᱭ ᱵᱟᱭ ᱟᱨ ᱮᱰᱵᱷᱟᱱᱥ ᱨᱮ ᱜᱩᱰ ᱱᱟᱭᱤᱴ᱾ ᱵᱟᱭ ᱵᱟᱭ ᱜᱟᱛᱮ ᱠᱚ, ᱱᱟᱣᱟ ᱱᱟᱣᱟ ᱵᱞᱚᱜᱥ ᱵᱚᱱ ᱧᱟᱯᱟᱢᱟ᱾